ᱰᱮᱱᱤᱥ ᱤᱱᱴᱮᱞᱤᱡᱮᱱᱥ ᱟᱜ ᱜᱚᱲᱚ ᱛᱮ ᱭᱩᱨᱳᱯ ᱨᱮᱱ ᱢᱟᱨᱟᱝ ᱯᱚᱞᱤᱴᱤᱥᱤᱭᱟᱱ ᱟᱜ ᱡᱟᱹᱥᱩᱥᱤ ᱞᱮᱫᱟ ᱠᱚ ᱭᱩᱱᱟᱭᱴᱮᱰ ᱥᱴᱮᱴ᱾ ᱚᱱᱟ ᱢᱩᱫᱽᱨᱮ ᱡᱟᱨᱢᱟᱱᱤ ᱨᱤᱱᱤᱡ ᱪᱟᱱᱥᱮᱞᱚᱨ ᱮᱱᱡᱮᱞᱤᱱᱟ ᱢᱟᱨᱠᱮᱞ ᱦᱚᱸᱭ ᱛᱟᱦᱮᱸ ᱞᱮᱱᱟ᱾ ᱭᱩᱱᱟᱭᱴᱮᱰ ᱥᱴᱮᱴ ᱨᱮᱱᱟᱜ ᱯᱷᱞᱳᱨᱤᱰᱟ ᱨᱮ ᱢᱤᱫ ᱦᱚᱲᱟᱜ ᱥᱮᱸᱜᱮᱞ ᱥᱟᱨ ᱴᱩᱴᱤ ᱛᱮ ᱵᱟᱨ ᱦᱚᱲ ᱠᱤᱱ ᱜᱚᱡ ᱜᱩᱨ ᱟᱠᱟᱱᱟ ᱟᱨ ᱜᱷᱟᱹᱞ ᱟᱠᱟᱱᱟ ᱠᱚ 20 ᱜᱚᱴᱟᱝ ᱦᱚᱲ᱾ ᱯᱚᱞᱤᱭᱩᱥᱚᱱ ᱤᱫᱤ ᱠᱟᱛᱮ ᱥᱤᱝᱜᱟᱯᱩᱨ ᱵᱷᱮᱥᱮᱞ ᱨᱮᱱ ᱢᱟᱹᱞᱤᱠ ᱠᱚ ᱪᱮᱛᱟᱱ ᱢᱟᱢᱞᱟ ᱠᱮᱫᱟ ᱠᱚ ᱥᱨᱤᱞᱚᱝᱠᱟ ᱥᱚᱨᱠᱟᱨ᱾ ᱦᱚᱞᱤᱣᱩᱰ ᱮᱠᱴᱚᱨ ᱥᱴᱤᱵᱷᱮᱱ ᱥᱤᱜᱟᱞ ᱯᱨᱳ ᱠᱨᱮᱢᱞᱤᱱ ᱯᱟᱨᱴᱤ ᱨᱮᱭ ᱥᱮᱞᱮᱫ ᱮᱱᱟ᱾ ᱭᱩᱱᱟᱭᱴᱮᱰ ᱥᱴᱮᱴ ᱨᱮᱱᱟᱜ ᱟᱹᱱ ᱟᱹᱨᱤ ᱟᱨᱦᱚᱸ ᱠᱮᱴᱮᱡ ᱨᱮᱱᱟᱜ ᱠᱟᱛᱷᱟᱭ ᱞᱟᱹᱭ ᱟᱠᱟᱫᱟ᱾ ᱱᱟᱭᱡᱮᱨᱤᱭᱟ ᱴᱮᱜᱤᱱᱟ ᱨᱮᱱᱟᱜ ᱥᱟᱞᱤᱦᱩ ᱴᱟᱱᱠᱳ ᱤᱥᱞᱟᱢᱤᱠ ᱥᱠᱩᱞ ᱨᱮᱱ 200 ᱜᱚᱴᱟᱝ ᱯᱟᱹᱴᱷᱩᱣᱟᱹ ᱠᱚ ᱠᱤᱰᱱᱟᱯ ᱟᱠᱟᱫ ᱠᱚᱣᱟ ᱠᱤᱪᱷᱤ ᱦᱚᱲ᱾ ᱢᱤᱫ ᱩᱰᱟᱹᱱ ᱜᱟᱹᱰᱤ ᱠᱨᱟᱥ ᱜᱷᱚᱴᱚᱱ ᱨᱮ ᱩᱰᱟᱹᱱ ᱜᱟᱹᱰᱤ ᱨᱮ ᱛᱟᱦᱮᱸ ᱠᱟᱱ ᱮᱭᱟᱭ ᱜᱚᱴᱟᱝ ᱦᱚᱲ ᱠᱚ ᱵᱟᱝ ᱠᱚ ᱧᱟᱢᱚᱜ ᱠᱟᱱᱟ᱾ ᱩᱱᱠᱩ ᱢᱩᱫᱽ ᱨᱮ ᱴᱟᱨᱡᱟᱱ ᱢᱩᱵᱷᱤ ᱨᱤᱱᱤᱡ ᱮᱠᱴᱚᱨ ᱡᱚ ᱞᱟᱨᱟ ᱦᱚᱸᱭ ᱛᱟᱦᱮᱸ ᱠᱟᱱᱟ᱾ ᱢᱟᱞᱤ ᱫᱤᱥᱚᱢ ᱨᱮ ᱨᱟᱡᱽᱟᱹᱨᱤ ᱮᱴᱠᱮᱴᱚᱬᱮ ᱪᱟᱞᱟᱜ ᱠᱟᱱᱟ, ᱚᱱᱟ ᱠᱷᱟᱹᱛᱤᱨ ᱣᱮᱥᱴ ᱟᱯᱷᱨᱤᱠᱟ ᱨᱮᱱ ᱞᱤᱰᱟᱨ ᱠᱚ ᱢᱤᱫᱩᱱ ᱨᱮᱠᱚ ᱫᱩᱲᱩᱵ ᱞᱟᱹᱜᱤᱫᱼᱟ ᱢᱟᱞᱤ ᱫᱤᱥᱚᱢ ᱥᱟᱞᱟᱜ᱾ ᱤᱥᱨᱟᱭᱮᱞ ᱟᱨ ᱜᱟᱡᱟ ᱪᱮᱛᱟᱱ ᱨᱮ ᱦᱟᱢᱞᱟ ᱜᱷᱚᱴᱚᱱ ᱠᱷᱟᱹᱛᱤᱨ ᱵᱟᱱᱟᱨ ᱫᱤᱥᱚᱢ ᱨᱮᱱᱟᱜ ᱱᱤᱨᱟᱹᱭ ᱤᱫᱤ ᱠᱟᱛᱮ ᱫᱩᱯᱲᱩᱵ ᱞᱟᱹᱜᱤᱫ ᱟᱹᱠᱤᱱ ᱤᱡᱤᱯᱴ ᱟᱨ ᱤᱥᱨᱟᱭᱮᱞ᱾ ᱤᱱᱰᱤᱭᱟ ᱨᱮᱱᱟᱜ ᱯᱩᱱᱭᱟᱹ ᱦᱟᱹᱠᱩ ᱥᱟᱵ ᱞᱟᱹᱣᱠᱟᱹ ᱦᱚᱨ ᱟᱫ ᱠᱟᱛᱮ ᱥᱨᱤᱞᱚᱝᱠᱟ ᱥᱮᱱ ᱪᱟᱞᱟᱜ ᱠᱟᱱ ᱛᱟᱦᱮᱸᱱ, ᱚᱱᱟ ᱟᱨᱦᱚᱸ ᱨᱩᱣᱟᱹᱲ ᱟᱠᱟᱱᱟ ᱢᱮᱱᱛᱮ ᱞᱟᱹᱭ ᱟᱠᱟᱫᱟ ᱠᱚ ᱥᱨᱤᱞᱚᱝᱠᱟ ᱱᱮᱵᱷᱤ᱾ ᱪᱟᱭᱱᱟ ᱨᱮᱭᱟᱜ ᱜᱩᱣᱟᱝᱰᱚᱝ ᱴᱚᱴᱷᱟ ᱨᱮ 20 ᱜᱚᱴᱟᱝ ᱦᱚᱲ ᱠᱳᱵᱷᱤᱰ-19 ᱛᱮᱠᱚ ᱥᱤᱵᱚᱲ ᱦᱚᱪᱚ ᱟᱠᱟᱱᱟ᱾ ᱱᱤᱛ ᱟᱨᱦᱚᱸ ᱱᱟᱣᱟ ᱞᱮᱠᱟᱱᱟᱜ ᱠᱳᱵᱷᱤᱰ-19 ᱨᱮᱱᱟᱜ ᱩᱯᱨᱩᱢ ᱧᱮᱞᱚᱜ ᱠᱟᱱᱟ᱾ ᱤᱥᱨᱟᱭᱮᱞ ᱨᱮᱱ ᱢᱟᱨᱟᱝ ᱢᱚᱱᱛᱨᱤ ᱵᱮᱧᱡᱟᱢᱤᱱ ᱱᱮᱛᱟᱱᱤᱭᱟᱦᱩᱣᱟᱜ ᱨᱟᱡᱽᱟᱹᱨᱤ ᱫᱟᱲᱮ ᱠᱚᱢᱚᱜ ᱠᱟᱱ ᱛᱟᱭᱟ ᱵᱤᱨᱳᱫᱷᱤ ᱯᱟᱨᱴᱤᱭᱟᱜ ᱪᱟᱯ ᱛᱮ᱾ ᱥᱟᱣᱩᱛᱷ ᱤᱥᱴᱟᱨᱱ ᱱᱤᱜᱮᱨ ᱨᱮ ᱴᱮᱨᱚᱨᱤᱥᱴ ᱜᱨᱩᱯ ᱵᱳᱠᱳ ᱦᱟᱨᱟᱢᱟᱜ ᱥᱮᱸᱜᱮᱞ ᱥᱟᱨ ᱴᱩᱴᱤ ᱛᱮ ᱤᱨᱟᱹᱞ ᱜᱚᱴᱟᱝ ᱦᱚᱲ ᱠᱚ ᱜᱚᱡ ᱜᱩᱨ ᱟᱠᱟᱱᱟ᱾ ᱩᱱᱠᱩ ᱢᱩᱫᱽ ᱨᱮ ᱯᱩᱱᱭᱟ ᱯᱷᱟᱹᱫ ᱠᱚ ᱛᱟᱦᱮᱸ ᱠᱟᱱᱟ᱾ ᱪᱤᱠᱤᱛᱥᱟ ᱠᱟᱹᱢᱤᱭᱟᱱ ᱠᱚᱣᱟᱜ ᱠᱳᱵᱷᱤᱰ-19 ᱨᱮᱱᱟᱜ ᱵᱷᱮᱠᱥᱤᱱ ᱦᱟᱛᱟᱣ ᱫᱚ ᱮᱠᱟᱞ ᱜᱮ ᱞᱟᱹᱠᱛᱤ ᱠᱟᱱᱟ ᱢᱮᱱᱛᱮ ᱞᱟᱹᱭ ᱟᱠᱟᱫᱟᱭ ᱭᱩᱱᱟᱭᱴᱮᱰ ᱠᱤᱝᱰᱚᱢ ᱨᱤᱱᱤᱡ ᱵᱷᱮᱠᱥᱤᱱ ᱢᱤᱱᱤᱥᱴᱟᱨ ᱱᱟᱫᱤᱢ ᱡᱟᱦᱟᱣᱤ᱾ ᱵᱷᱤᱭᱮᱛᱱᱟᱢ ᱨᱮᱱᱟᱜ ᱵᱮᱯᱟᱨ ᱥᱟᱦᱟᱨ ᱦᱳ ᱪᱤ ᱢᱤᱱ ᱨᱮ 2 ᱦᱟᱯᱛᱟ ᱞᱟᱹᱜᱤᱫ ᱥᱳᱥᱟᱞ ᱰᱤᱥᱴᱮᱱᱥᱤᱝ ᱦᱚᱲ ᱠᱚ ᱢᱟᱱᱟᱣ ᱨᱮᱱᱟᱜ ᱟᱸᱫᱮ ᱮᱢ ᱠᱮᱫᱟᱭ ᱚᱸᱰᱮ ᱨᱮᱱ ᱥᱚᱨᱠᱟᱨ᱾ ᱤᱱᱰᱤᱭᱟ ᱨᱮ ᱠᱳᱨᱳᱱᱟ ᱟᱡᱟᱨ ᱢᱩᱪᱟᱹᱫᱚᱜ ᱜᱮᱭᱟ ᱢᱮᱱᱛᱮ ᱞᱟᱹᱭ ᱠᱮᱫᱟᱭ ᱵᱷᱟᱨᱚᱛ ᱨᱮᱱ ᱢᱟᱨᱟᱝ ᱢᱚᱱᱛᱨᱤ ᱱᱚᱨᱮᱱᱫᱨᱚ ᱢᱳᱫᱤ᱾ ᱱᱚᱣᱟ ᱠᱳᱨᱳᱱᱟ ᱟᱡᱟᱨ ᱨᱮ ᱵᱤᱨᱳᱫᱷᱤ ᱯᱟᱨᱴᱤ ᱠᱳᱣᱟᱨᱮᱱᱴᱟᱭᱤᱱ ᱨᱮᱠᱚ ᱵᱚᱞᱚ ᱟᱠᱟᱱᱟ ᱢᱮᱱᱛᱮ ᱞᱟᱹᱭ ᱠᱮᱫᱟᱭ ᱵᱤᱡᱮᱯᱤ ᱯᱟᱨᱴᱤ ᱨᱤᱱ ᱱᱮᱥᱚᱱᱟᱞ ᱯᱨᱮᱥᱤᱰᱮᱱᱴ ᱡᱮᱯᱤ ᱱᱟᱰᱰᱟ᱾ ᱥᱤᱧᱚᱛ ᱫᱤᱥᱚᱢ ᱨᱮᱱ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱵᱤᱨᱩᱫᱷ ᱨᱮ ᱪᱟᱨᱡᱽᱥᱤᱴ ᱠᱚ ᱩᱰᱩᱠ ᱠᱮᱫᱟ ᱤᱱᱰᱤᱭᱟᱱ ᱱᱮᱥᱚᱱᱟᱞ ᱠᱚᱝᱜᱨᱮᱥ ᱯᱟᱨᱴᱤ᱾ ᱪᱷᱚᱛᱛᱤᱥᱜᱚᱲ ᱨᱮᱭᱟᱜ ᱫᱟᱱᱛᱮᱣᱟᱲᱟ ᱨᱮ ᱱᱟᱠᱥᱟᱞ ᱠᱚ ᱥᱟᱞᱟᱜ ᱞᱟᱹᱲᱦᱟᱹᱭ ᱠᱚ ᱪᱟᱞᱟᱣ ᱞᱮᱫᱟ ᱥᱤᱟᱨᱯᱤᱮᱯᱷ ᱯᱷᱟᱹᱫ᱾ ᱚᱱᱟ ᱞᱟᱹᱲᱦᱟᱹᱭ ᱨᱮ ᱢᱤᱫ ᱛᱤᱨᱞᱟᱹ ᱱᱟᱠᱥᱟᱞ ᱜᱚᱡ ᱜᱩᱨ ᱮᱱᱟᱭ᱾ ᱢᱚᱦᱟᱨᱟᱥᱴᱨᱚ ᱨᱮ ᱢᱤᱫ ᱢᱟᱦᱟ ᱨᱮ 18,600 ᱦᱚᱲ ᱠᱳᱵᱷᱤᱰ-19 ᱛᱮᱠᱚ ᱥᱤᱵᱚᱲ ᱦᱚᱪᱚ ᱟᱠᱟᱱᱟ᱾ 2 ᱪᱟᱸᱫᱚ ᱨᱮ ᱱᱚᱣᱟ ᱜᱮ ᱡᱚᱛᱚ ᱠᱷᱚᱱ ᱠᱚᱢ᱾ ᱠᱚᱨᱱᱟᱴᱚᱠ ᱨᱮ ᱱᱟᱣᱟ ᱛᱮ 20,328 ᱜᱚᱴᱟᱝ ᱦᱚᱲ ᱠᱳᱵᱷᱤᱰ-19 ᱛᱮᱠᱚ ᱥᱤᱵᱚᱲ ᱦᱚᱪᱚ ᱟᱠᱟᱱᱟ᱾ ᱜᱚᱡ ᱜᱩᱨ ᱟᱠᱟᱱᱟ ᱠᱚ 382 ᱜᱚᱴᱟᱝ ᱦᱚᱲ᱾ ᱠᱚᱨᱱᱟᱴᱚᱠ ᱨᱮᱱᱟᱜ ᱦᱟᱥᱟᱱ ᱥᱟᱦᱟᱨ ᱨᱮ 11 ᱜᱚᱴᱟᱝ ᱦᱚᱲ ᱠᱳᱵᱷᱤᱰ-19 ᱛᱮᱠᱚ ᱜᱚᱡ ᱜᱩᱨ ᱟᱠᱟᱱᱟ ᱟᱨ ᱟᱭᱢᱟ ᱦᱚᱲ ᱠᱚ ᱥᱤᱵᱚᱲ ᱦᱚᱪᱚ ᱟᱠᱟᱱᱟ᱾ ᱩᱛᱛᱚᱨ ᱯᱨᱚᱫᱮᱥ ᱨᱮᱱᱟᱜ ᱟᱞᱤᱜᱚᱲ ᱨᱮ ᱵᱤᱥ ᱯᱟᱹᱨᱣᱟᱹ ᱧᱩ ᱠᱟᱛᱮ ᱱᱤᱛ ᱦᱟᱹᱵᱤᱡ ᱛᱮ 25 ᱜᱚᱴᱟᱝ ᱦᱚᱲ ᱠᱚ ᱜᱚᱡ ᱜᱩᱨ ᱟᱠᱟᱱᱟ᱾ ᱟᱹᱰᱤ ᱟᱭᱢᱟ ᱦᱚᱲᱟᱜ ᱱᱤᱛ ᱪᱤᱠᱤᱛᱥᱟ ᱪᱟᱞᱟᱜ ᱠᱟᱱᱟ᱾ 2 ᱢᱟᱦᱟ ᱢᱩᱫᱽ ᱨᱮᱜᱮ ᱵᱞᱮᱠ ᱯᱷᱟᱝᱜᱟᱥ ᱨᱮᱱᱟᱜ ᱨᱟᱱ ᱠᱚᱨᱱᱟᱴᱚᱠᱟ ᱥᱮᱴᱮᱨᱚᱜᱼᱟ ᱢᱮᱱᱛᱮ ᱞᱟᱹᱭ ᱟᱠᱟᱫᱟᱭ ᱤᱭᱩᱱᱤᱭᱚᱱ ᱯᱟᱨᱞᱟᱢᱮᱱᱴᱟᱨᱤ ᱮᱯᱷᱮᱭᱟᱨᱥ ᱢᱤᱱᱤᱥᱴᱟᱨ ᱯᱨᱚᱦᱞᱟᱫ ᱡᱳᱥᱤ᱾ ᱠᱳᱵᱷᱤᱰ-19 ᱨᱳᱜᱤ ᱠᱚᱣᱟᱜ ᱫᱤᱞ ᱫᱟᱲᱮ ᱵᱟᱹᱲᱛᱤ ᱞᱟᱹᱜᱤᱫ ᱠᱳᱵᱷᱤᱰ-19 ᱣᱟᱨᱰ ᱨᱮ ᱨᱳᱜᱤ ᱠᱚ ᱥᱟᱶ ᱧᱮᱯᱮᱞ ᱞᱟᱹᱜᱤᱫ ᱛᱮ ᱦᱮᱡ ᱞᱮᱱᱟᱭ ᱛᱟᱢᱤᱞᱱᱟᱰᱩ ᱨᱤᱱᱤᱡ ᱥᱤᱨᱟᱹ ᱢᱚᱱᱛᱨᱤ ᱮᱢ ᱠᱮ ᱥᱴᱟᱞᱤᱱ᱾ ᱯᱨᱟᱭᱵᱷᱮᱴ ᱵᱷᱮᱠᱥᱤᱱᱮᱥᱚᱱ ᱥᱮᱱᱴᱟᱨ ᱠᱚᱨᱮ ᱡᱚᱛᱚ ᱠᱚᱛᱮ 1,25,000 ᱠᱳᱵᱷᱤᱰ-19 ᱨᱮᱱᱟᱜ ᱴᱤᱠᱟ ᱦᱚᱲ ᱠᱚ ᱮᱢᱟ ᱟᱠᱟᱫ ᱠᱚᱣᱟ᱾ ᱛᱟᱢᱤᱞᱱᱟᱰᱩ ᱨᱮ ᱠᱳᱵᱷᱤᱰ-19 ᱨᱳᱜᱤ ᱠᱚ ᱞᱟᱹᱜᱤᱫ ᱵᱮᱰ ᱨᱮᱱᱟᱜ ᱟᱱᱟᱴ ᱧᱮᱞ ᱧᱟᱢᱚᱜ ᱠᱟᱱᱟ᱾ ᱚᱱᱟ ᱠᱷᱟᱹᱛᱤᱨ ᱛᱟᱢᱤᱞᱱᱟᱰᱩ ᱨᱮᱱ ᱦᱳᱴᱮᱞ ᱢᱟᱹᱞᱤᱠ ᱠᱚ ᱟᱠᱚᱣᱟᱜ ᱦᱳᱴᱮᱞ ᱨᱮ ᱠᱳᱣᱟᱨᱮᱱᱴᱟᱭᱤᱱ ᱥᱮᱱᱴᱟᱨ ᱵᱮᱱᱟᱣ ᱨᱮᱱᱟᱜ ᱠᱟᱛᱷᱟ ᱠᱚ ᱞᱟᱹᱭ ᱟᱠᱟᱫᱟ᱾ ᱢᱟᱫᱽᱨᱟᱥ ᱦᱟᱭᱠᱳᱨᱴ ᱨᱤᱱᱤᱡ ᱢᱟᱨᱟᱝ ᱩᱠᱤᱞ ᱥᱤ ᱨᱟᱢᱟᱠᱨᱤᱥᱱᱟ ᱜᱚᱡ ᱜᱩᱨ ᱮᱱᱟᱭ᱾ ᱩᱢᱮᱨ ᱦᱩᱭ ᱞᱮᱱ ᱛᱟᱭᱟ 92᱾ ᱚᱱᱫᱷᱨᱚ ᱯᱨᱚᱫᱮᱥ ᱨᱮ ᱱᱟᱣᱟ ᱛᱮ 13,400 ᱦᱚᱲ ᱠᱳᱵᱷᱤᱰ-19 ᱛᱮᱠᱚ ᱥᱤᱵᱚᱲ ᱦᱚᱪᱚ ᱟᱠᱟᱱᱟ᱾ ᱜᱚᱡ ᱜᱩᱨ ᱟᱠᱟᱱᱟ ᱠᱚ 94 ᱜᱚᱴᱟᱝ ᱦᱚᱲ᱾ ᱱᱚᱨᱮᱱᱫᱨᱚ ᱢᱳᱫᱤᱭᱟᱜ ᱞᱤᱰᱟᱨᱥᱤᱯ ᱛᱮ ᱤᱱᱰᱤᱭᱟ ᱜᱞᱳᱵᱟᱞ ᱯᱟᱣᱟᱨ ᱵᱮᱱᱟᱣ ᱟᱠᱟᱱᱟ ᱢᱮᱱᱛᱮ ᱞᱟᱹᱭ ᱟᱠᱟᱫᱟᱭ ᱠᱚᱨᱱᱟᱴᱚᱠᱟ ᱨᱤᱱᱤᱡ ᱵᱤᱡᱮᱯᱤ ᱯᱨᱮᱥᱤᱰᱮᱱᱴ᱾ ᱩᱛᱛᱚᱨᱟᱠᱷᱚᱸᱰ ᱨᱮᱱᱟᱜ ᱢᱤᱫ ᱟᱹᱫᱤᱵᱟᱹᱥᱤ ᱟᱹᱛᱩ ᱠᱳᱴᱟ ᱪᱟᱣᱨᱟᱱᱤ ᱨᱮ ᱠᱳᱵᱷᱤᱰ-19 ᱨᱮᱱᱟᱜ ᱴᱮᱥᱴ ᱵᱚᱛᱚᱨ ᱛᱮ ᱵᱤᱨ ᱥᱮᱱ ᱠᱚ ᱫᱟᱹᱲ ᱞᱮᱫᱟ ᱟᱹᱫᱤᱵᱟᱹᱥᱤ ᱠᱚ᱾ ᱜᱟᱹᱠᱷᱩᱲᱤᱭᱟᱹ ᱠᱚᱣᱟᱜ ᱞᱟᱹᱭ, ᱠᱳᱵᱷᱤᱰ-19 ᱨᱳᱜᱤ ᱠᱚ ᱞᱟᱹᱜᱤᱫ ᱯᱞᱟᱡᱢᱟ ᱛᱷᱮᱨᱟᱯᱤ ᱵᱟᱝ ᱵᱮᱥ ᱜᱮᱭᱟ᱾ ᱤᱭᱩᱱᱟᱭᱴᱮᱰ ᱥᱴᱮᱴ ᱨᱮᱱᱟᱜ ᱵᱟᱥᱩᱵᱤ ᱯᱷᱟᱣᱩᱱᱰᱮᱥᱚᱱ 150 ᱚᱠᱥᱤᱡᱮᱱ ᱠᱚᱱᱥᱮᱱᱴᱨᱮᱴᱚᱨ ᱠᱚᱨᱱᱟᱴᱚᱠᱟ ᱨᱮᱱᱟᱜ 15 ᱜᱚᱴᱟᱝ ᱥᱟᱦᱟᱨ ᱛᱮᱠᱚ ᱵᱷᱮᱡᱟ ᱠᱮᱫᱟ᱾ ᱠᱚᱨᱱᱟᱴᱚᱠᱟ ᱨᱮ ᱱᱟᱣᱟ ᱛᱮ 1801 ᱦᱚᱲ ᱠᱳᱵᱷᱤᱰ-19 ᱛᱮᱠᱚ ᱥᱤᱵᱚᱲ ᱦᱚᱪᱚ ᱟᱠᱟᱱᱟ᱾ ᱜᱚᱡ ᱜᱩᱨ ᱟᱠᱟᱱᱟ ᱠᱚ 16 ᱜᱚᱴᱟᱝ ᱦᱚᱲ᱾ ᱠᱮᱨᱟᱞᱟ ᱨᱮᱱᱟᱜ ᱛᱤᱨᱩᱵᱚᱱᱚᱱᱛᱚᱯᱩᱨᱚᱢ ᱨᱮ ᱱᱟᱣᱟ ᱛᱮ 2420 ᱦᱚᱲ ᱠᱳᱵᱷᱤᱰ-19 ᱛᱮᱠᱚ ᱥᱤᱵᱚᱲ ᱦᱚᱪᱚ ᱟᱠᱟᱱᱟ᱾ 44,000 ᱠᱳᱴᱤ ᱴᱟᱠᱟ ᱪᱟᱥᱵᱟᱥ ᱨᱮ ᱠᱷᱚᱨᱪᱟᱭᱟᱠᱚ ᱢᱮᱱᱛᱮ ᱞᱟᱹᱭ ᱠᱮᱫᱟᱭ ᱚᱱᱫᱷᱨᱚ ᱯᱨᱚᱫᱮᱥ ᱨᱤᱱᱤᱡ ᱮᱜᱽᱨᱤᱠᱟᱞᱪᱟᱨ ᱢᱤᱱᱤᱥᱴᱟᱨ ᱠᱩᱨᱟᱥᱟᱞᱟ ᱠᱟᱱᱱᱟᱵᱟᱵᱩ᱾ ᱜᱞᱳᱵᱟᱞ ᱣᱟᱨᱢᱤᱝ ᱢᱩᱪᱟᱹᱫ ᱞᱟᱹᱜᱤᱫ ᱛᱮ ᱡᱟᱹᱥᱛᱤ ᱫᱟᱨᱮ ᱨᱚᱦᱚᱭ ᱨᱮᱱᱟᱜ ᱠᱟᱛᱷᱟᱭ ᱞᱟᱹᱭ ᱟᱠᱟᱫᱟ ᱞᱳᱠᱟᱞ ᱥᱮᱞᱯᱷ ᱜᱚᱵᱷᱚᱨᱱᱚᱨ ᱟᱨ ᱮᱠᱥᱟᱭᱤᱡ ᱢᱤᱱᱤᱥᱴᱟᱨ ᱮᱢ ᱵᱷᱤ ᱜᱳᱵᱤᱱᱫᱟᱱ᱾ ᱳᱭᱮᱥᱴ ᱵᱮᱝᱜᱚᱞ ᱨᱮᱱ ᱪᱤᱯ ᱥᱮᱠᱨᱮᱴᱟᱨᱤ ᱟᱞᱟᱯᱚᱱ ᱵᱟᱱᱟᱨᱡᱤ ᱟᱲᱟᱜ ᱨᱮᱱᱟᱜ ᱠᱟᱛᱷᱟ ᱠᱚ ᱞᱟᱹᱭ ᱞᱮᱫᱟ ᱛᱟᱞᱢᱟ ᱥᱚᱨᱠᱟᱨ, ᱢᱮᱱᱠᱷᱟᱱ ᱢᱩᱠᱷᱭᱚᱢᱚᱱᱛᱨᱤ ᱢᱚᱢᱚᱛᱟ ᱵᱟᱱᱟᱨᱡᱤ ᱟᱲᱟᱜ ᱵᱟᱭ ᱟᱲᱟᱜ ᱮᱭᱟ ᱢᱮᱱᱛᱮᱭ ᱞᱟᱹᱭ ᱟᱠᱟᱫᱟ᱾ ᱳᱰᱤᱥᱟ ᱨᱮ ᱟᱭᱢᱟ ᱦᱚᱲ ᱠᱳᱵᱷᱤᱰ-19 ᱛᱮᱠᱚ ᱥᱤᱵᱚᱲ ᱦᱚᱪᱚᱜ ᱠᱟᱱᱟ, ᱚᱱᱟ ᱠᱷᱟᱹᱛᱤᱨ 16 ᱢᱟᱦᱟ ᱞᱟᱹᱜᱤᱫ ᱞᱚᱠᱰᱟᱣᱩᱱ ᱨᱮᱱᱟᱜ ᱚᱠᱛᱚ ᱠᱚ ᱵᱟᱹᱲᱛᱤ ᱠᱮᱫᱟ ᱳᱰᱤᱥᱟ ᱥᱚᱨᱠᱟᱨ᱾ ᱚᱱᱫᱷᱨᱚ ᱯᱨᱚᱫᱮᱥ ᱨᱮᱱᱟᱜ ᱥᱤᱝᱜᱟᱱᱟᱢᱟᱞᱟ ᱨᱮ ᱠᱳᱵᱷᱤᱰ-19 ᱨᱳᱜᱤ ᱠᱚ ᱞᱟᱹᱜᱤᱫ ᱵᱮᱰ ᱨᱮᱱᱟᱜ ᱟᱱᱟᱴ ᱧᱮᱞ ᱧᱟᱢ ᱟᱠᱟᱱᱟ, ᱚᱱᱟ ᱠᱷᱟᱹᱛᱤᱨ ᱚᱸᱰᱮ 200 ᱜᱚᱴᱟᱝ ᱵᱮᱰ ᱨᱮᱱᱟᱜ ᱠᱳᱵᱷᱤᱰ ᱠᱮᱭᱟᱨ ᱥᱮᱱᱴᱟᱨ ᱠᱚ ᱵᱮᱱᱟᱣ ᱟᱠᱟᱫᱟ᱾ ᱠᱮᱨᱟᱞᱟ ᱨᱮᱱᱟᱜ ᱛᱨᱤᱥᱩᱨ ᱨᱮ ᱱᱟᱣᱟ ᱛᱮ 2034 ᱦᱚᱲ ᱠᱳᱵᱷᱤᱰ-19 ᱛᱮᱠᱚ ᱥᱤᱵᱚᱲ ᱦᱚᱪᱚ ᱟᱠᱟᱱᱟ᱾ ᱢᱤᱰᱤᱭᱟ ᱵᱚᱭᱠᱚᱴ ᱞᱟᱹᱜᱤᱫ ᱰᱟᱸᱰᱚᱢ ᱠᱮᱫᱮᱭᱟ ᱠᱚ ᱴᱮᱱᱤᱥ ᱠᱷᱮᱞᱳᱰᱤᱭᱟᱹ ᱱᱟᱣᱢᱤ ᱳᱥᱟᱠᱟ, ᱚᱱᱟ ᱞᱟᱹᱜᱤᱫ ᱯᱷᱨᱮᱧᱪ ᱳᱯᱮᱱ ᱠᱷᱚᱱ ᱦᱚᱸ ᱵᱟᱫ ᱫᱟᱲᱮᱭᱟᱭᱟ ᱠᱚ᱾ ᱢᱳᱴᱳ3 ᱨᱟᱭᱰᱟᱨ ᱡᱮᱥᱚᱱ ᱰᱩᱯᱟᱥᱠᱚᱭᱟᱨ ᱤᱴᱟᱞᱤᱭᱟᱱ ᱜᱨᱟᱱᱰ ᱯᱨᱤᱠᱥ ᱨᱮ ᱠᱷᱮᱞ ᱚᱠᱛᱚ ᱮᱠᱥᱤᱰᱮᱱᱴ ᱛᱮ ᱜᱚᱡ ᱜᱩᱨ ᱞᱮᱱᱟᱭ᱾ ᱩᱱᱤ ᱫᱚ ᱥᱩᱭᱡᱟᱨᱞᱮᱱᱰ ᱨᱤᱱᱤᱡ ᱢᱳᱴᱚᱨ ᱥᱟᱭᱠᱮᱞ ᱨᱮᱥᱟᱨ ᱮ ᱛᱟᱦᱮᱸ ᱠᱟᱱᱟ᱾ ᱤᱱᱰᱤᱭᱟ ᱨᱮᱱ ᱡᱟᱵᱮᱞᱤᱱ ᱠᱷᱮᱞᱳᱰᱤᱭᱟᱹ ᱱᱤᱨᱚᱡᱽ ᱪᱳᱯᱲᱟ ᱤᱭᱩᱨᱳᱯ ᱨᱮ ᱠᱷᱮᱞᱳᱰ ᱞᱟᱹᱜᱤᱫ ᱵᱷᱤᱥᱟᱭ ᱧᱟᱢ ᱠᱮᱫᱟ ᱵᱷᱟᱨᱚᱛ ᱥᱚᱨᱠᱟᱨ ᱴᱷᱮᱱ ᱠᱷᱚᱱ᱾ 2021 ᱨᱮ ᱮᱥᱤᱭᱟᱱ ᱵᱚᱠᱥᱤᱝ ᱪᱟᱢᱯᱤᱭᱟᱱᱥᱤᱯ ᱨᱮ ᱜᱳᱞᱰ ᱢᱮᱰᱮᱞ ᱮ ᱧᱟᱢ ᱠᱮᱫᱟ ᱤᱱᱰᱤᱭᱟ ᱨᱮᱱ ᱛᱤᱨᱞᱟᱹ ᱵᱚᱠᱥᱟᱨ ᱯᱩᱡᱟ ᱨᱟᱱᱤ᱾ ᱡᱷᱚᱛᱚ ᱠᱚᱛᱮ 10 ᱜᱚᱴᱟᱝ ᱢᱮᱰᱮᱞ ᱠᱚ ᱧᱟᱢ ᱠᱮᱫᱟ ᱤᱱᱰᱤᱭᱟ ᱨᱮᱱ ᱛᱤᱨᱞᱟᱹ ᱠᱚ᱾ ᱥᱤᱧᱚᱛ ᱫᱤᱥᱚᱢ ᱨᱮᱱ ᱫᱟᱵᱟ ᱠᱷᱮᱞᱳᱰᱤᱭᱟᱹ ᱯᱤ ᱤᱱᱤᱭᱟᱱ AICF world ᱠᱟᱯ ᱠᱷᱮᱞᱳᱰ ᱞᱟᱹᱜᱤᱫ ᱵᱟᱪᱷᱱᱟᱣ ᱮᱱᱟᱭ᱾ Realme X7 Max 5G ᱟᱨ Realme Smart TV 4K ᱥᱤᱧᱚᱛ ᱫᱤᱥᱚᱢ ᱨᱮᱱᱟᱜ ᱵᱟᱡᱟᱨ ᱛᱮ ᱛᱮᱦᱮᱧ ᱥᱮᱴᱮᱨᱚᱜ ᱞᱟᱹᱜᱤᱫᱟ᱾ OnePlus, Xiaomi ᱟᱨ Realme ᱨᱮᱱᱟᱜ ᱥᱢᱟᱨᱴᱯᱷᱳᱱ ᱟᱨ ᱴᱤᱵᱷᱤ ᱡᱩᱱ ᱪᱟᱸᱫᱳ ᱨᱮ ᱤᱱᱰᱤᱭᱟ ᱨᱮ ᱞᱚᱧᱪᱚᱜ ᱞᱟᱹᱜᱤᱫᱟ᱾ ᱵᱚᱞᱤᱣᱩᱰ ᱮᱠᱴᱨᱮᱥ ᱠᱚᱝᱜᱚᱱᱟ ᱨᱟᱱᱟᱣᱟᱛ ᱨᱮᱱ ᱵᱚᱰᱤᱜᱟᱨᱰ ᱠᱩᱢᱟᱨ ᱦᱮᱜᱽᱲᱮ ᱠᱚᱨᱱᱟᱴᱚᱠᱟ ᱠᱷᱚᱱ ᱠᱚ ᱮᱨᱮᱥᱴ ᱟᱠᱟᱫᱮᱭᱟ ᱢᱩᱢᱵᱟᱭ ᱯᱩᱞᱤᱥ᱾ ᱵᱚᱞᱤᱣᱩᱰ ᱮᱠᱴᱚᱨ ᱯᱚᱨᱮᱥ ᱨᱟᱣᱟᱞᱟᱜ ᱡᱟᱱᱟᱢ ᱢᱟᱦᱟ ᱢᱟᱱᱟᱣ ᱠᱮᱫᱟ ᱠᱚ ᱵᱚᱞᱤᱣᱩᱰ ᱨᱮᱱ ᱠᱤᱪᱷᱤ ᱜᱟᱱ ᱥᱮᱞᱤᱵᱨᱤᱴᱤ᱾ ᱩᱢᱮᱨ ᱦᱩᱭᱮᱱ ᱛᱟᱭᱟ 66᱾ ᱴᱤᱵᱷᱤ ᱮᱠᱴᱚᱨ ᱥᱚᱢᱵᱷᱟᱵᱱᱟ ᱥᱮᱴᱷ ᱫᱤᱞᱞᱤ ᱨᱮᱱᱟᱜ ᱡᱚᱭᱯᱩᱨ ᱜᱳᱞᱰᱮᱱ ᱦᱚᱥᱯᱤᱴᱟᱞ ᱟᱭᱤᱱᱤ ᱱᱳᱴᱤᱥ ᱮ ᱵᱷᱮᱡᱟ ᱟᱠᱟᱫ ᱠᱚᱣᱟ᱾ ᱟᱡᱟᱜ ᱟᱨᱚ ᱟᱡ ᱵᱟᱵᱟ ᱟᱜ ᱴᱷᱤᱠ ᱥᱟᱺᱦᱤᱡ ᱛᱮ ᱪᱤᱠᱤᱛᱥᱟ ᱵᱟᱝ ᱠᱚ ᱠᱚᱨᱟᱣ ᱞᱮᱫ ᱛᱮ ᱜᱚᱡ ᱜᱩᱨ ᱮᱱᱟᱭ᱾